ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱮᱫ ᱥᱟᱱᱛᱷᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱫᱚ ᱢᱤᱫᱴᱟᱝ ᱢᱟᱨᱮ ᱜᱷᱚᱴᱚᱱᱟ ᱨᱮᱱᱟᱜ ᱠᱟᱱᱟ, ᱠᱤᱱᱛᱩ ᱱᱚᱣᱟ ᱵᱟᱲᱟᱭ ᱦᱚᱪᱚ ᱱᱤᱦᱟᱹᱛ ᱞᱟᱹᱠᱛᱤ ᱠᱟᱱᱟ᱾ ᱪᱮᱫᱟᱜ ᱥᱮ ᱱᱚᱣᱟ ᱠᱚ ᱵᱷᱤᱰᱤᱭᱳ ᱵᱮᱱᱟᱣ ᱠᱟᱛᱮᱧ ᱫᱚᱦᱚ ᱞᱮᱫᱼᱟ, ᱠᱤᱱᱛᱩ ᱵᱟᱹᱧ ᱯᱟᱵᱽᱞᱤᱥ ᱞᱮᱫ ᱛᱟᱦᱮᱸᱱ᱾ ᱪᱮᱫᱟᱜ ᱥᱮ ᱟᱹᱰᱤᱜᱟᱱ ᱵᱮᱥᱛᱚ ᱨᱮ ᱛᱟᱦᱮᱸ ᱦᱩᱭ ᱞᱮᱱᱟ, ᱵᱷᱤᱰᱤᱭᱳ ᱠᱚ ᱵᱮᱱᱟᱣ ᱨᱮᱱᱟᱜ ᱴᱟᱭᱤᱢ ᱵᱟᱝ ᱧᱟᱢᱚᱜ ᱠᱟᱱ ᱛᱟᱦᱮᱸᱱ᱾ ᱛᱚ ᱱᱚᱣᱟ ᱜᱷᱚᱴᱚᱱᱟ ᱫᱚ ᱞᱩᱜᱩᱵᱩᱨᱩ ᱨᱮᱱᱟᱜ ᱠᱟᱱᱟ, ᱪᱟᱞᱟᱣᱮᱱ ᱥᱚᱦᱨᱟᱭ ᱠᱩᱱᱟᱹᱢᱤ ᱨᱮ᱾ ᱞᱩᱜᱩᱵᱩᱨᱩ ᱨᱮ ᱡᱚᱛᱚ ᱜᱮᱵᱚᱱ ᱥᱮᱴᱮᱨᱚᱜ ᱠᱟᱱᱟ, ᱡᱟᱨᱣᱟᱜ ᱠᱟᱱᱟ ᱵᱚᱱ, ᱵᱚᱸᱜᱟ ᱵᱩᱨᱩᱭᱮᱫᱼᱟ ᱵᱚᱱ, ᱵᱟᱲᱟᱭᱟᱵᱚᱱ᱾ ᱠᱤᱱᱛᱩ ᱱᱚᱣᱟ ᱨᱮᱱᱟᱜ ᱥᱩᱡᱳᱜᱽ ᱠᱚ ᱦᱟᱛᱟᱣᱮᱫᱼᱟ ᱪᱷᱟᱹᱛᱤᱠ ᱠᱚ᱾ ᱟᱵᱚ ᱢᱟ ᱥᱮᱱ ᱠᱟᱛᱮ ᱵᱚᱱ ᱞᱟᱸᱜᱟᱜ ᱠᱟᱱᱟ, ᱡᱟᱹᱯᱤᱫᱮᱜᱼᱟ ᱵᱚᱱ, ᱯᱷᱮᱨ ᱥᱮᱛᱟᱜ ᱨᱮ ᱞᱟᱭᱤᱱ ᱦᱩᱭᱩᱜ ᱠᱟᱱ ᱛᱟᱵᱚᱱᱟ ᱵᱚᱸᱜᱟ ᱵᱩᱨᱩ ᱞᱟᱹᱜᱤᱫ᱾ ᱚᱠᱚᱭ ᱠᱚᱫᱚ ᱧᱤᱫᱟᱹ ᱦᱚᱸᱠᱚ ᱞᱟᱭᱤᱱᱮᱜᱼᱟ᱾ ᱟᱫᱚ ᱚᱱᱮ ᱡᱚ ᱦᱟᱸᱰᱮ ᱪᱮᱛᱟᱱ ᱨᱮ ᱫᱮᱡ ᱠᱟᱛᱮ ᱡᱟᱦᱟᱸ ᱵᱟᱵᱚᱱ ᱜᱤᱛᱤᱡ ᱠᱟᱱᱟ ᱠᱤᱵᱚᱱ ᱡᱤᱨᱟᱹᱜ ᱠᱟᱱᱟ, ᱤᱱᱟᱹ ᱚᱠᱛᱚ ᱪᱷᱟᱹᱛᱤᱠ ᱠᱚ ᱥᱮ ᱱᱩᱜᱼᱩ ᱱᱩᱠᱩ ᱵᱤᱦᱟᱨᱤ ᱠᱩᱲᱤ ᱦᱚᱯᱚᱱ ᱠᱚ, ᱜᱤᱫᱽᱨᱟᱹ ᱦᱟᱹᱛᱤ ᱠᱚ ᱦᱮᱡ ᱟᱠᱟᱱᱟ, ᱢᱤᱫᱴᱟᱝ ᱜᱮᱝ ᱛᱟᱠᱚ ᱢᱮᱱᱟᱜᱼᱟ, ᱟᱹᱰᱤᱜᱟᱱ ᱢᱮᱱᱟᱜ ᱠᱚᱣᱟ᱾ ᱛᱚ ᱱᱩᱜᱼᱩ ᱱᱩᱠᱩ ᱜᱮ ᱡᱟᱦᱟᱸᱭ ᱠᱚᱠᱚ ᱜᱤᱛᱤᱡ ᱠᱚᱜ ᱠᱟᱱᱟ ᱠᱚ, ᱡᱟᱹᱯᱤᱫ ᱠᱟᱜ ᱠᱟᱱᱟ ᱠᱚ, ᱩᱱᱠᱩᱣᱟᱜ ᱵᱮᱜᱽ ᱠᱚᱠᱚ ᱤᱫᱤᱭᱮᱫ ᱛᱟᱠᱚᱣᱟ ᱥᱮ ᱟᱠᱚᱣᱟᱜ ᱢᱟᱱᱤ ᱯᱟᱨᱥ ᱠᱚᱠᱚ ᱠᱩᱢᱵᱽᱲᱩᱭᱮᱫ ᱛᱟᱠᱚᱣᱟ᱾ ᱟᱨ ᱡᱟᱦᱟᱸᱭ ᱡᱩᱫᱤ ᱚᱱᱠᱟᱱ ᱫᱟᱢᱤ ᱧᱚᱜ ᱥᱟᱢᱟᱱ ᱠᱚᱠᱚ ᱦᱚᱨᱚᱜ ᱠᱟᱜ ᱠᱟᱱᱟ, ᱞᱩᱛᱩᱨ ᱨᱮᱱᱟᱜ ᱯᱟᱜᱽᱨᱟ ᱠᱚ ᱥᱮ ᱢᱩ ᱯᱷᱩᱞᱤ ᱠᱚ, ᱥᱟᱠᱚᱢ ᱢᱟ ᱵᱟᱠᱚ ᱛᱩᱫ ᱫᱟᱲᱮᱭᱟᱜᱼᱟ, ᱢᱩᱫᱟᱹᱢ ᱠᱚ ᱮᱢᱟᱱ ᱠᱚ, ᱱᱚᱜᱼᱚ ᱱᱟ ᱠᱚᱨᱮᱱᱟᱜ ᱥᱩᱡᱳᱜᱽ ᱠᱚ ᱤᱫᱤᱭᱮᱫᱼᱟ᱾ ᱛᱚ ᱡᱟᱦᱟᱸᱭ ᱠᱚ ᱞᱩᱜᱩᱵᱩᱨᱩ ᱯᱮ ᱪᱟᱞᱟᱜ ᱠᱟᱱᱟ, ᱠᱷᱩᱵ ᱥᱟᱵᱫᱷᱟᱱ, ᱠᱷᱩᱵ ᱥᱚᱛᱚᱨᱠ ᱯᱮ ᱛᱟᱦᱮᱱᱟ᱾ ᱮᱠᱞᱟ ᱢᱟ ᱱᱟᱦᱟᱜ ᱵᱟᱯᱮ ᱪᱟᱞᱟᱜ ᱠᱟᱱᱟ, ᱡᱟᱦᱟᱸᱭ ᱠᱚᱯᱮ ᱪᱟᱞᱟᱜ ᱠᱟᱱᱟ, ᱢᱤᱫ ᱡᱳᱴ ᱯᱮ ᱛᱟᱦᱮᱱᱟ᱾ ᱦᱚᱭᱛᱳ ᱵᱟᱨ ᱦᱚᱲ ᱠᱤᱱ ᱵᱮᱸᱜᱮᱫ ᱠᱮᱜᱼᱟ ᱟᱨ ᱯᱩᱱ ᱦᱚᱲ ᱜᱟᱱ ᱫᱚᱯᱮ ᱡᱟᱹᱯᱤᱫ ᱠᱮᱜᱼᱟ᱾ ᱟᱨᱦᱚᱸ ᱚᱱᱠᱟᱜᱮ ᱥᱤᱯᱷᱴ ᱤᱫᱤ ᱠᱟᱛᱮ 1 ᱜᱷᱚᱱᱴᱟ 2 ᱜᱷᱚᱱᱴᱟ ᱠᱟᱛᱮ ᱡᱤᱨᱟᱹᱜ ᱯᱮ᱾ ᱪᱮᱫᱟᱜ ᱥᱮ ᱚᱸᱰᱮ ᱫᱚ ᱱᱟᱦᱟᱜ ᱡᱟᱹᱯᱤᱫ ᱫᱚ ᱱᱟᱦᱟᱜ ᱵᱟᱵᱚᱱ ᱪᱟᱞᱟᱣ ᱠᱟᱱᱟ, ᱟᱵᱚᱱᱟᱜ ᱠᱟᱹᱢᱤ ᱵᱚᱱ ᱪᱟᱞᱟᱣ ᱠᱟᱱᱟ᱾ ᱛᱚ ᱡᱚᱛᱚᱣᱟᱜ ᱡᱩᱫᱤ ᱥᱮᱱ ᱠᱟᱛᱮ ᱵᱚᱱ ᱟᱫ ᱦᱚᱴᱚ ᱠᱟᱜᱼᱟ, ᱮᱱᱠᱷᱟᱱ ᱫᱚ ᱢᱟᱱᱮ ᱟᱹᱰᱤ ᱢᱟᱱᱮ ᱠᱚᱥᱴᱚ ᱜᱮ ᱵᱩᱡᱷᱟᱹᱜᱼᱟ᱾ ᱢᱤᱫᱴᱟᱝ ᱯᱩᱱᱱᱚ ᱠᱟᱹᱢᱤ ᱨᱮ ᱢᱤᱫᱴᱟᱝ ᱟᱥᱟ ᱠᱟᱛᱮ ᱥᱮᱱ ᱠᱟᱛᱮ ᱡᱩᱫᱤ ᱚᱱᱟ ᱠᱚ ᱡᱤᱱᱤᱥ ᱚᱱᱠᱟ ᱦᱩᱭᱩᱜᱼᱟ, ᱮᱱᱠᱷᱟᱱ ᱢᱟ ᱱᱤᱡᱮᱨᱟᱜ ᱜᱮ ᱠᱷᱚᱛᱤ, ᱱᱤᱡᱮᱨᱟᱜ ᱜᱮ ᱞᱚᱥ᱾ ᱛᱚ ᱱᱩᱠᱤᱱ ᱠᱩᱲᱤ ᱦᱚᱯᱚᱱ ᱢᱟ ᱧᱮᱞ ᱞᱮᱠᱤᱱ ᱯᱮ, ᱱᱩᱠᱤᱱ ᱠᱚᱢᱤᱴᱤ ᱠᱚ ᱥᱟᱵ ᱟᱠᱟᱫ ᱠᱤᱱᱟ, ᱠᱚᱢᱤᱴᱤ ᱯᱟᱹᱪᱷᱞᱟᱹ ᱨᱮᱠᱚ ᱫᱚᱦᱚ ᱟᱠᱟᱫ ᱠᱤᱱᱟ᱾ ᱤᱧ ᱪᱟᱞᱟᱣ ᱞᱮᱱ ᱛᱟᱦᱮᱱᱤᱧ, ᱥᱴᱮᱡᱽ ᱨᱮᱱᱟᱜ ᱠᱤᱪᱷᱩ ᱜᱟᱱ ᱵᱷᱤᱰᱤᱭᱳᱧ ᱵᱮᱱᱟᱣᱮᱫ ᱛᱟᱦᱮᱱ, ᱟᱫᱚ ᱱᱩᱠᱤᱱ ᱠᱤᱱ ᱛᱟᱦᱮᱸ ᱠᱟᱱᱟ, ᱥᱟᱵ ᱞᱮᱫ ᱠᱤᱱ ᱜᱮ ᱛᱟᱦᱮᱱ ᱠᱚ, ᱟᱫᱚ ᱨᱟᱠᱟᱵ ᱛᱚᱨᱟ ᱧᱚᱜ ᱟᱠᱟᱫ ᱠᱤᱱᱟᱹᱧ᱾ ᱟᱹᱰᱤ ᱢᱚᱡᱽ᱾ कहाँ से हो तुम लोग? हाँ? चोरी करने आते हो तुम लोग? शर्म नहीं आती है तुमको? बच्चा लेके चोरी करने आ जाती हो तुम? इतना लोग पूजा पाठ करने आ रहे हैं सब लोग, कहाँ कहाँ से, आसाम से, उड़ीसा से, बिहार से, बंगाल से, इतना दूर से लोग आ रहा है और तुम लोग चोरी कर रहे हो। शर्म वरम है कि नहीं तुम लोगों का? ᱞᱟᱜᱽᱬᱮ ᱫᱤᱱ ᱫᱚ ᱞᱟᱜᱽᱬᱮ, ᱵᱟᱯᱞᱟ ᱫᱤᱱ ᱫᱚ ᱫᱚᱝ, ᱥᱚᱦᱨᱟᱭ ᱫᱤᱱ ᱫᱚ ᱥᱚᱦᱨᱟᱭ᱾ ᱟᱫᱚ ᱵᱟᱝᱠᱷᱟᱱ ᱪᱮᱫ ᱵᱚ ᱪᱤᱠᱟᱹᱭᱮᱫᱟ ᱟᱵᱚ ᱫᱚ? ᱰᱤᱡᱮ ᱰᱟᱱᱥ ᱵᱚ ᱞᱟᱜᱟᱣ भगवान तुम लोग को हाथ पैर दिया है, कमाई करके खाओ ना तुम लोग। ᱟᱫᱚ ᱪᱮᱫ ᱪᱚᱝ ᱵᱚ ᱮᱱᱮᱡ ᱠᱟᱱ, इधर जो भी आता है वो बहुत करोड़पति है क्या? सब लोग गरीब फैमिली से आता है। ᱵᱚᱞᱮ ᱟᱯᱱᱟᱨ ᱮᱱᱮᱡ ᱥᱮᱨᱮᱧ ᱫᱚ ᱫᱚᱦᱚᱭ ᱛᱟᱵᱚᱱ ᱯᱮ, ᱱᱚᱣᱟ ᱜᱮ ᱟᱵᱚᱣᱟᱜ ᱩᱨᱩᱢ ᱠᱟᱱᱟ᱾ ᱛᱤᱥ ᱫᱚ ᱫᱚᱝ, ᱫᱚᱝ ᱫᱚ ᱪᱮᱫ ᱞᱮᱠᱟ ᱠᱚ ᱮᱱᱮᱡᱼᱟ, ᱞᱟᱜᱽᱬᱮ ᱫᱚ ᱪᱮᱫ ᱞᱮᱠᱟ, ᱞᱟᱜᱽᱬᱮ ᱫᱤᱱ ᱪᱮᱫ ᱞᱮᱠᱟ ᱠᱚ ᱮᱱᱮᱡᱼᱟ, ᱟᱨ कहाँ, घर कहाँ है तुम्हारा? ᱪᱮᱫ ᱞᱮᱠᱟ ᱠᱚ ᱮᱱᱮᱡᱼᱟ, ᱱᱚᱣᱟ ᱦᱮᱸ? ᱠᱚ ᱞᱟᱹᱭ ᱥᱚᱫᱚᱨᱟ ᱵᱚᱱᱟ᱾ कहाँ है, घर कहाँ है तुम्हारा? ᱧᱮᱞ ᱯᱮ, ᱵᱟᱠᱷᱟᱡ ᱫᱚ ᱦᱮᱸ, ᱱᱟᱧ ᱧᱮᱞ ᱠᱮᱫᱟ, ᱱᱟ ᱢᱟ, ᱚᱱᱠᱟ, ᱱᱟ, ᱚᱱᱠᱟ ᱫᱚ ᱵᱟᱝ᱾ ᱧᱮᱞ ᱠᱮᱫᱟ ᱯᱮ? चेहरा तो देखा ना तुम लोगों का। देखो इधर, देखो, देखो इधर। इधर देखो, इधर देखो, मुंह धरो, मुंह करो। ᱛᱚᱵᱮ ᱧᱮᱞ ᱠᱮᱫ ᱠᱤᱱᱟ, ᱱᱩᱠᱤᱱ ᱜᱤᱫᱽᱨᱟᱹ ᱢᱮᱱᱟᱜ ᱠᱤᱱ ᱠᱷᱟᱹᱛᱤᱨ ᱟᱨ ᱠᱩᱲᱤ ᱦᱚᱯᱚᱱ ᱠᱤᱱ ᱠᱷᱟᱹᱛᱤᱨ ᱨᱟᱹᱜᱤ ᱢᱟᱧ ᱵᱩᱡᱷᱟᱹᱣ ᱞᱮᱫ ᱜᱮᱭᱟ, ᱫᱟᱫᱟᱞ ᱦᱚᱸ ᱥᱟᱱᱟᱧ ᱠᱟᱱ ᱛᱟᱦᱮᱸᱱ᱾ ᱟᱫᱚ ᱡᱮᱦᱮᱛᱩ ᱠᱩᱲᱤ ᱦᱚᱯᱚᱱ ᱠᱟᱱᱟ ᱠᱤᱱ, ᱜᱤᱫᱽᱨᱟᱹ ᱢᱮᱱᱟᱜ ᱠᱤᱱᱟ, ᱛᱤ ᱠᱚᱫᱚ ᱵᱟᱹᱧ ᱨᱟᱠᱟᱵ ᱞᱮᱜᱼᱟ᱾ ᱫᱟᱞ ᱫᱚ ᱠᱷᱩᱵ ᱠᱚ ᱫᱟᱞ ᱟᱠᱟᱫ ᱠᱤᱱᱟ᱾ ᱟᱨ ᱵᱮᱥ ᱜᱮ ᱠᱤᱱ ᱯᱩᱨᱟᱹ ᱠᱤᱱ ᱯᱟᱲᱟᱣ ᱟᱠᱟᱫ ᱱᱤᱭᱟᱹ ᱫᱷᱟᱣ ᱫᱚ᱾ ᱦᱤᱡᱩᱜ ᱠᱟᱱ ᱥᱮᱨᱢᱟ ᱫᱚ ᱱᱟᱦᱟᱜ ᱯᱟᱞᱮ ᱱᱩᱠᱤᱱ ᱫᱚ ᱱᱟᱦᱟᱜ ᱠᱩᱢᱵᱽᱲᱩ ᱫᱚ ᱵᱟᱹᱠᱤᱱ ᱦᱤᱡᱩᱜᱼᱟ, ᱟᱥᱟᱭᱟᱹᱧ᱾ ᱟᱨ ᱱᱚᱝᱠᱟ ᱟᱹᱰᱤᱜᱟᱱ ᱜᱮᱝ ᱢᱮᱱᱟᱜ ᱠᱚᱣᱟ, ᱡᱟᱦᱟᱸᱭ ᱠᱚ ᱞᱩᱜᱩᱵᱩᱨᱩ ᱯᱮ ᱪᱟᱞᱟᱜ ᱠᱟᱱᱟ, ᱠᱷᱩᱵ ᱥᱟᱵᱫᱷᱟᱱ ᱛᱮᱯᱮ ᱛᱟᱦᱮᱱᱟ᱾ ᱟᱨ ᱱᱚᱰᱮ ᱫᱷᱤᱨᱤ ᱪᱟᱹᱴᱟᱹᱱᱤ ᱨᱮᱦᱚᱸ, ᱚᱸᱰᱮ ᱦᱚᱸ ᱟᱹᱰᱤᱜᱟᱱ ᱱᱚᱝᱠᱟ ᱠᱚ ᱟᱹᱪᱩᱨ ᱵᱟᱲᱟᱜ ᱠᱟᱱ ᱛᱟᱦᱮᱱᱤᱧ ᱧᱮᱞ ᱟᱠᱟᱫ ᱠᱚᱣᱟ᱾ ᱟᱫᱚ ᱱᱩᱠᱩ ᱱᱚᱝᱠᱟ ᱠᱚ ᱠᱟᱹᱢᱤᱭᱮᱫᱼᱟ ᱢᱮᱱᱛᱮ ᱟᱭᱰᱤᱭᱟ ᱵᱟᱝ ᱛᱟᱦᱮᱸ ᱠᱟᱱᱟ᱾ ᱟᱫᱚ ᱡᱮᱦᱮᱛᱩ ᱪᱷᱟᱹᱛᱤᱠ ᱠᱟᱱᱟ ᱠᱚ ᱟᱨ ᱪᱷᱟᱹᱛᱤᱠ ᱢᱟ ᱧᱮᱞ ᱛᱮᱜᱮ ᱠᱚ ᱵᱷᱮᱜᱟᱨᱚᱜᱼᱟ, ᱟᱨ ᱱᱟᱥᱮᱱᱟᱜ ᱱᱚᱡᱚᱨ ᱟᱨ ᱥᱚᱛᱚᱨᱠ ᱯᱮ ᱫᱚᱦᱚᱭᱟ᱾ ᱩᱱᱠᱩ ᱯᱮ ᱧᱮᱞ ᱞᱮᱠᱚ ᱠᱷᱟᱱ ᱜᱮ ᱩᱱᱠᱩ ᱫᱚ ᱚᱸᱰᱮ ᱟᱞᱚᱯᱮ ᱵᱚᱞᱚ ᱦᱚᱪᱚ ᱟᱠᱚᱣᱟ, ᱞᱟᱜᱟ ᱥᱟᱦᱟ ᱠᱚᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱤᱦᱟᱹᱛ ᱯᱮ ᱞᱟᱹᱭᱟ᱾